ᱡᱚᱦᱟᱨ᱾ ᱥᱟᱱᱟᱢ ᱠᱚᱜᱮ ᱤᱧᱟᱹᱜ ᱨᱟᱝᱠᱤᱱᱤ ᱦᱟᱸᱥᱫᱟ ᱤᱭᱩᱴᱤᱭᱩᱵᱽ ᱪᱮᱱᱮᱞ ᱨᱮ ᱥᱟᱹᱜᱩᱱ ᱫᱟᱨᱟᱢ᱾ ᱟᱞᱮ ᱫᱚ ᱛᱤᱦᱤᱧ ᱫᱚ ᱵᱮᱱᱟ ᱜᱟᱹᱰᱭᱟᱹ ᱫᱟᱬᱟᱱ ᱞᱮ ᱪᱟᱞᱟᱜ ᱠᱟᱱᱟ᱾ ᱥᱟᱱᱛᱤᱱᱤᱠᱮᱛᱚᱱ ᱠᱷᱚᱱᱟᱜ ᱜᱟᱹᱰᱤ ᱵᱷᱟᱲᱟ ᱠᱟᱛᱮ ᱚᱸᱰᱮ ᱠᱷᱚᱱᱟᱜ ᱤᱧ ᱨᱮᱱ ᱜᱟᱛᱮ ᱠᱚ ᱟᱛᱮᱫ ᱫᱟᱬᱟᱱ ᱞᱮ ᱪᱟᱞᱟᱜ ᱠᱟᱱᱟ᱾ ᱪᱟᱞᱟᱜ ᱪᱟᱞᱟᱜ ᱛᱮ ᱦᱚᱨ ᱨᱮ ᱢᱤᱫᱴᱮᱱ ᱦᱟᱴ ᱞᱮ ᱧᱟᱢ ᱠᱮᱫᱟ᱾ ᱚᱸᱰᱮ ᱫᱚ ᱥᱩᱫᱷᱩ ᱜᱟᱹᱭ ᱰᱟᱝᱨᱤ ᱠᱚᱜᱮ ᱧᱮᱞᱚᱜ ᱠᱟᱱᱟ ᱠᱚ ᱟᱹᱰᱤ ᱡᱟᱹᱥᱛᱤ᱾ ᱯᱩᱨᱟᱹ ᱜᱚᱴᱟ ᱨᱟᱥᱛᱟ ᱫᱷᱟᱨᱮ ᱫᱷᱟᱨᱮ ᱛᱮᱠᱚ ᱚᱱᱟ ᱦᱟᱴ ᱫᱚ᱾ ᱱᱤᱛ ᱫᱚ ᱵᱮᱱᱟ ᱜᱟᱹᱰᱭᱟᱹ ᱢᱤᱥᱚᱱ ᱞᱮ ᱥᱮᱴᱮᱨ ᱠᱟᱫᱟ᱾ ᱟᱫᱚ ᱱᱚᱸᱰᱮ ᱜᱮ ᱪᱮᱫ ᱠᱚᱞᱮ ᱧᱮᱞ ᱠᱮᱜᱼᱟ, ᱚᱱᱟ ᱠᱚ ᱧᱮᱞ ᱛᱟᱵᱚᱱ ᱯᱮ ᱟᱯᱮ ᱦᱚᱸ᱾ ᱡᱟᱦᱟᱸ ᱢᱤᱥᱚᱱᱟᱨᱤ ᱠᱚ ᱛᱟᱦᱮᱸ ᱠᱟᱱᱟ ᱠᱚ, ᱩᱱᱠᱩ ᱠᱚᱫᱚ ᱚᱱᱟ ᱞᱟᱦᱟ ᱠᱷᱚᱱᱟᱜ ᱠᱚ ᱦᱤᱡᱩᱜ ᱠᱟᱱ ᱛᱟᱦᱮᱸ ᱠᱟᱱᱟ? ᱦᱮᱸ, ᱦᱮᱸ᱾ ᱢᱟᱱᱮ ᱱᱚᱣᱟ ᱠᱚᱨᱮ ᱥᱤᱫᱷᱟᱹ ᱫᱚ ᱠᱟᱹᱱᱦᱩ ᱢᱤᱥᱚᱱᱟᱨᱤ ᱵᱮᱱᱟᱣ ᱞᱟᱦᱟ ᱨᱮᱜᱮ ᱠᱚ ᱦᱮᱸ, ᱩᱱᱠᱩ ᱫᱚ ᱢᱮᱱᱟᱜ ᱠᱚᱣᱟ, ᱚᱱᱟ ᱫᱚ ᱛᱚᱯᱟ ᱢᱮᱱᱟᱜ ᱛᱟᱠᱚᱣᱟ᱾ ᱡᱚᱛᱚ ᱩᱱᱠᱩ ᱥᱟᱦᱮᱵ ᱠᱚ ᱛᱤᱱᱟᱹᱜ ᱢᱤᱥᱚᱱᱟᱨᱤ ᱠᱚ ᱛᱟᱦᱮᱸ ᱠᱟᱱᱟ, ᱡᱚᱛᱚ ᱚᱸᱰᱮ ᱛᱚᱯᱟ ᱢᱮᱱᱟᱜ ᱛᱟᱠᱚᱣᱟ᱾ ᱦᱮᱸ, ᱚᱱᱟ ᱫᱚ ᱧᱩᱛᱩᱢ ᱚᱞ ᱜᱮᱛᱟ ᱠᱚᱣᱟ᱾ ᱚᱱᱟ ᱦᱚᱸᱯᱮ, ᱚᱱᱟ ᱦᱚᱸ ᱧᱮᱞ ᱫᱟᱨᱟ ᱠᱟᱜ ᱯᱮ᱾ ᱵᱚᱞᱚ ᱵᱚᱞᱚ ᱜᱟᱱᱚᱜ ᱜᱮᱭᱟ᱾ ᱚ, ᱴᱷᱤᱠ ᱜᱮᱭᱟ ᱛᱟᱦᱚᱞᱮ᱾ ᱫᱮᱞᱟ ᱱᱟᱦᱟᱜ ᱤᱧ ᱜᱚᱲᱚ ᱟᱯᱮᱭᱟ᱾ ᱦᱮᱸ, ᱪᱚᱞᱚ ᱛᱚᱵᱮ᱾ ᱚᱸᱰᱮ ᱫᱚ? ᱚ, ᱛᱚᱯᱟ ᱟᱠᱟᱫ ᱠᱚᱣᱟ ᱠᱚ? ᱡᱚᱛᱚ ᱚᱞ ᱢᱮᱱᱟᱜᱼᱟ ᱥᱮ? ᱱᱚᱣᱟᱴᱟᱜ ᱫᱚ ᱚᱠᱚᱭᱟᱜ? ᱱᱚᱣᱟᱴᱟᱜ ᱠᱚᱵᱚᱨ ᱫᱚ ᱟᱱᱱᱟ ᱥᱠᱨᱮᱯᱥᱨᱩᱴ ᱟᱜ ᱠᱟᱱᱟ᱾ ᱩᱱᱤ ᱫᱚ 1838 ᱨᱮ ᱡᱚᱱᱟᱢ ᱞᱮᱱᱟ, ᱢᱟᱨᱪ ᱨᱮᱱᱟᱜ 8 ᱛᱟᱹᱨᱤᱠᱷ, ᱟᱨ 1870 ᱨᱮ ᱜᱩᱨ ᱠᱟᱱᱟ, 5/5, ᱢᱟᱱᱮ 5ᱮᱭ ᱢᱮ ᱨᱮ᱾ ᱟᱨ ᱱᱚᱰᱮ ᱟᱨᱚ ᱢᱮᱱᱟᱜᱼᱟ, ᱱᱚᱣᱟᱴᱟᱜ ᱫᱚ ᱦᱩᱭᱩᱜ ᱠᱟᱱᱟ ᱮᱞ ᱳ ᱥᱠᱨᱮᱯᱥᱨᱩᱴ ᱟᱜ᱾ ᱱᱩᱭ ᱫᱚ 1840 ᱨᱮ ᱡᱟᱱᱟᱢ ᱞᱮᱱᱟᱭ, ᱯᱷᱮᱵᱽᱨᱩᱣᱟᱨᱤ ᱨᱮᱱᱟᱜ 4 ᱛᱟᱹᱨᱤᱠᱷ ᱨᱮ, ᱟᱨ ᱜᱩᱨ ᱢᱟᱦᱟ ᱫᱚ ᱦᱩᱭᱩᱜ ᱠᱟᱱ ᱛᱟᱭᱟ 1918, ᱰᱤᱥᱮᱢᱵᱚᱨ ᱨᱮᱱᱟᱜ 11 ᱛᱟᱹᱨᱤᱠᱷ ᱨᱮ᱾ ᱟᱨ ᱚᱱᱟ ᱱᱚᱰᱮ ᱫᱚ ᱦᱩᱭᱩᱜ ᱠᱟᱱᱟ ᱯᱨᱟ ᱰᱮᱱᱢᱟᱨᱠ ᱪᱮ ᱦᱮᱱᱨᱤ ᱰᱮᱱᱢᱟᱨᱠ ᱠᱟᱱᱟ ᱱᱚᱣᱟᱴᱟᱜ ᱦᱚᱸ, ᱩᱱᱤ ᱦᱚᱸ ᱱᱚᱰᱮ ᱜᱮ ᱩᱱᱤᱭᱟᱜ ᱠᱚᱵᱚᱨ ᱠᱟᱱ ᱛᱟᱭᱟ᱾ ᱟᱨ ᱱᱚᱣᱟ ᱚᱸᱰᱮ ᱡᱟᱦᱟᱸ ᱩᱱᱤᱭᱟᱜ ᱚᱱᱟ ᱚᱞ ᱢᱮᱱᱟᱜ ᱛᱟᱭᱟ ᱱᱚᱣᱟ ᱨᱮ, ᱱᱚᱣᱟ ᱪᱮᱛᱟᱱ ᱨᱮ ᱚᱞ ᱢᱮᱱᱟᱜᱼᱟ᱾ ᱱᱚᱣᱟ ᱢᱤᱫᱴᱮᱱ ᱢᱤᱥᱚᱱᱟᱨᱤᱭᱟᱜ ᱠᱚᱵᱚᱨ ᱠᱟᱱ ᱛᱟᱭᱟ᱾ ᱱᱚᱣᱟ ᱪᱮᱛᱟᱱ ᱨᱮᱦᱚᱸ ᱟᱭᱢᱟ ᱠᱤᱪᱷᱩ ᱚᱞ ᱢᱮᱱᱟᱜᱼᱟ᱾ ᱱᱚᱝᱠᱟ ᱚᱞ ᱠᱟᱫᱟ ᱠᱚ ᱱᱚᱰᱮ ᱦᱚᱸ᱾ ᱟᱪᱪᱷᱟ, ᱟᱪᱪᱷᱟ᱾ ᱟᱨᱦᱚᱸ ᱱᱚᱰᱮ ᱟᱨ ᱢᱤᱫᱴᱮᱱ ᱠᱚᱵᱚᱨ ᱢᱮᱱᱟᱜᱼᱟ᱾ ᱱᱚᱣᱟᱴᱟᱜ ᱠᱚᱵᱚᱨ ᱫᱚ ᱦᱩᱭᱩᱜ ᱠᱟᱱᱟ ᱠᱚᱨᱳᱞᱤᱱ ᱵᱳᱨᱳᱥᱮᱱ, ᱩᱱᱤᱭᱟᱜ ᱠᱚᱵᱚᱨ ᱠᱟᱱ ᱛᱟᱭᱟ ᱱᱚᱣᱟ ᱫᱚ᱾ ᱩᱱᱤ ᱫᱚ ᱢᱟᱨᱪ ᱨᱮᱱᱟᱜ 1832 ᱥᱟᱞᱨᱮ ᱡᱟᱱᱟᱢ ᱞᱮᱱᱟ, 1914 ᱱᱚᱵᱷᱮᱢᱵᱚᱨ ᱨᱮ ᱜᱩᱨ ᱞᱮᱱᱟᱭ᱾ ᱱᱚᱜᱼᱚᱭ ᱱᱤᱭᱟᱹ ᱢᱚᱬᱮ ᱜᱚᱴᱟᱝ ᱠᱚᱵᱚᱨ ᱱᱚᱰᱮ ᱠᱚ ᱮᱢ ᱠᱟᱫᱟ, ᱡᱟᱦᱟᱸᱭ ᱢᱤᱥᱚᱱᱟᱨᱤ ᱠᱚ ᱱᱚᱣᱟ ᱢᱤᱥᱚᱱ ᱠᱚ ᱪᱟᱪᱞᱟᱣ ᱠᱟᱫᱟ ᱩᱱᱫᱤᱱ, ᱱᱚᱣᱟ ᱵᱮᱱᱟᱜᱟᱲᱤ ᱢᱤᱥᱚᱱ᱾ ᱩᱱ ᱡᱚᱠᱷᱚᱱ ᱱᱚᱰᱮ ᱡᱟᱦᱟᱸᱭ ᱢᱤᱥᱚᱱᱟᱨᱤ ᱠᱚ ᱦᱮᱡ ᱞᱮᱱᱟ ᱠᱚ, ᱩᱱᱠᱩ ᱠᱚ ᱱᱚᱣᱟ ᱠᱚᱵᱚᱨ ᱠᱚᱨᱮ ᱠᱚ ᱠᱚᱵᱚᱨ ᱞᱮᱫ ᱠᱚᱣᱟ᱾ ᱱᱚᱣᱟ ᱫᱚ ᱪᱟᱨᱪ ᱠᱟᱱᱟ᱾ ᱪᱟᱨᱪ ᱫᱚ ᱵᱟᱯᱞᱟ ᱠᱚ ᱦᱩᱭᱩᱜᱼᱟ ᱡᱚᱠᱷᱚᱱ, ᱩᱱ ᱫᱚ ᱠᱷᱩᱞᱟᱹᱣ ᱟᱠᱚ ᱟᱨ ᱱᱚᱰᱮ ᱜᱮ ᱵᱟᱯᱞᱟ ᱠᱟᱹᱢᱤ ᱠᱚᱠᱚ ᱥᱟᱹᱛ ᱟᱠᱚ᱾ ᱟᱨ ᱡᱟᱦᱟᱸ ᱛᱤᱱᱟᱹᱜ ᱨᱚᱵᱤᱵᱟᱨ ᱜᱮ, ᱯᱨᱚᱛᱛᱮᱠ ᱨᱚᱵᱤᱵᱟᱨ ᱢᱟᱱᱮ ᱥᱟᱱᱰᱮ, ᱮᱱ ᱦᱤᱞᱳᱜ ᱫᱚ ᱱᱚᱣᱟ ᱪᱟᱨᱪ ᱫᱚ ᱠᱷᱩᱞᱟᱹᱣ ᱛᱟᱦᱮᱱᱟ᱾ ᱤᱱᱟᱹ ᱪᱷᱟᱲᱟ ᱫᱚ ᱱᱚᱣᱟ ᱪᱟᱨᱪ ᱫᱚ ᱵᱟᱝ ᱠᱚ ᱠᱷᱩᱞᱟᱹᱣᱟ᱾ ᱪᱟᱨᱪ ᱯᱟᱥᱮ ᱨᱮᱜᱮ ᱚᱱᱟ ᱠᱚᱵᱚᱨ ᱥᱛᱷᱟᱱ, ᱢᱤᱥᱚᱱᱟᱨᱤ ᱠᱚᱣᱟᱜ ᱩᱱᱠᱩ ᱠᱚᱵᱚᱨ ᱥᱛᱷᱟᱱ ᱫᱚ ᱪᱟᱨᱪ ᱯᱟᱥᱮ ᱨᱮᱜᱮ ᱢᱮᱱᱟᱜ ᱟᱠᱟᱫᱟ᱾ ᱢᱟᱱᱮ ᱧᱮᱞ ᱨᱮᱱᱟᱜ ᱞᱮ ᱪᱮᱥᱴᱟᱭᱮᱫᱟ, ᱡᱟᱦᱟᱸᱛᱮ ᱢᱟᱱᱮ ᱵᱟᱦᱨᱮ ᱠᱷᱚᱱᱟᱜ ᱜᱮᱞᱮ ᱧᱟᱢ᱾ ᱛᱮᱦᱮᱧ ᱫᱚ ᱠᱷᱩᱞᱟᱹᱣ ᱵᱟᱹᱱᱩᱜᱼᱟ ᱛᱚ, ᱚᱱᱟᱛᱮ ᱵᱟᱦᱨᱮ ᱠᱷᱚᱱᱟᱜ ᱞᱮ ᱢᱮᱱ ᱫᱟᱞᱮ ᱧᱮᱞ ᱟᱞᱮ᱾ ᱢᱤᱥᱚᱱ ᱨᱮᱱᱟᱜ ᱟᱹᱰᱤ ᱵᱟᱦᱨᱮ ᱯᱟᱥᱴᱟ ᱠᱟᱱᱟ, ᱢᱮᱱᱠᱷᱟᱱ ᱪᱟᱨᱪ ᱨᱮᱱᱟᱜ ᱵᱟᱦᱨᱮ ᱯᱟᱥᱴᱟ ᱠᱟᱱᱟ, ᱟᱫᱚ ᱵᱷᱤᱛᱨᱤ ᱫᱚ ᱠᱷᱩᱞᱟᱹᱣ ᱵᱟᱹᱱᱩᱜᱼᱟ᱾ ᱚᱱᱠᱟᱛᱮ ᱱᱟᱥᱮᱱᱟᱜ ᱧᱮᱞ ᱧᱟᱢᱚᱜ ᱠᱟᱱᱟ᱾ 10 ᱠᱤᱞᱳᱢᱤᱴᱟᱨ ᱥᱟᱰᱮ ᱪᱟᱞᱟᱜᱼᱟ ᱜᱷᱚᱱᱴᱤ? ᱚᱨᱟ ᱢᱮᱱᱟᱜᱼᱟ᱾ ᱚ, ᱚᱱᱟ ᱚᱨᱟᱜ ᱛᱮᱠᱚ ᱚᱱᱟ ᱜᱷᱚᱱᱴᱤ ᱠᱚ ᱵᱟᱡᱟᱣ ᱟᱠᱚ᱾ ᱱᱚᱣᱟ ᱫᱚ ᱢᱮᱱ ᱜᱮᱴ ᱠᱟᱱᱟ᱾ ᱱᱚᱣᱟ ᱜᱮᱴ ᱠᱷᱩᱞᱟᱹᱣ ᱢᱮᱱᱟᱜᱼᱟ, ᱟᱫᱚ ᱵᱟᱦᱨᱮ ᱠᱷᱚᱱ ᱚᱸᱰᱮ ᱧᱮᱞ ᱦᱩᱭᱩᱜᱼᱟ ᱠᱟᱹᱴᱤᱡ᱾ ᱧᱮᱞ ᱦᱩᱭ ᱞᱮᱱ ᱵᱷᱤᱛᱨᱤ ᱨᱮ ᱚᱱᱟ ᱫᱚ ᱚᱱᱠᱟ ᱢᱮᱱᱟᱜᱼᱟ ᱪᱟᱨᱪ ᱨᱮᱱᱟᱜ᱾ ᱱᱚᱰᱮ ᱜᱮ ᱡᱚᱛᱚ ᱥᱟᱱᱟᱢ ᱵᱟᱯᱞᱟ ᱵᱤᱦᱟᱹ ᱠᱟᱹᱢᱤ ᱠᱚ ᱱᱚᱰᱮ ᱠᱚ ᱠᱟᱹᱢᱤᱭᱟᱠᱚ᱾ ᱱᱚᱣᱟ ᱫᱚ ᱢᱟᱱᱮ ᱪᱮᱫ ᱠᱟᱱᱟ ᱚᱸᱰᱮ ᱫᱚ? ᱚᱱᱟᱜᱮ ᱥᱟᱦᱮᱵ ᱚᱲᱟᱜ ᱛᱟᱦᱮᱸ ᱠᱟᱱᱟ᱾ ᱦᱮᱸ᱾ ᱟᱨ ᱱᱚᱣᱟ ᱠᱚ ᱫᱟᱨᱮ ᱫᱚ ᱢᱟᱨᱮ ᱫᱟᱨᱮ ᱠᱟᱱᱟ ᱥᱮ? ᱦᱮᱸ, ᱥᱮᱫᱟᱭ ᱫᱟᱨᱮ, ᱮᱠᱫᱚᱢ ᱢᱟᱨᱮ ᱫᱟᱨᱮ᱾ ᱚ᱾ ᱴᱚᱞᱟ ᱨᱮᱫᱚ ᱱᱚᱣᱟ ᱫᱟᱨᱮ ᱫᱚ? ᱱᱚᱰᱮ ᱟᱭᱢᱟ ᱢᱮᱱᱟᱜᱼᱟ ᱱᱚᱣᱟ ᱫᱚ᱾ ᱚ, ᱢᱟᱱᱮ ᱦᱟᱸᱰᱮ ᱱᱟᱰᱮ, ᱦᱟᱸᱰᱮ ᱱᱟᱰᱮ᱾ ᱱᱚᱣᱟ ᱫᱚ ᱩᱱ ᱥᱚᱢᱚᱭ ᱡᱟᱦᱟᱸ ᱢᱤᱥᱚᱱᱟᱨᱤ ᱠᱚ ᱛᱟᱦᱮᱸ ᱠᱟᱱᱟ, ᱩᱱᱠᱩ ᱠᱚ ᱚᱲᱟᱜ ᱞᱮᱭᱟ, ᱩᱱᱠᱩ ᱠᱚ ᱯᱟᱥᱴᱚᱨ ᱢᱮᱱᱟᱭᱟ ᱚᱸᱰᱮ᱾ ᱛᱟᱦᱮᱱ ᱠᱟᱱ ᱛᱟᱦᱮᱸ ᱠᱟᱱᱟ᱾ ᱚᱠᱚᱭ ᱢᱮᱱᱟᱭᱟ? ᱯᱟᱥᱴᱚᱨ ᱫᱚ ᱪᱤᱞᱤ ᱠᱚ ᱢᱮᱛᱟ ᱠᱚᱣᱟ? ᱩᱱᱠᱩ ᱫᱚ ᱢᱟᱱᱮ ᱪᱮᱫ ᱠᱚ ᱠᱟᱹᱢᱤᱭᱟ? ᱪᱮᱫ ᱠᱚ ᱠᱟᱹᱢᱤᱭᱟ? ᱯᱟᱥᱴᱚᱨ ᱢᱮᱱᱟᱭᱟ? ᱦᱮᱸ᱾ ᱩᱱᱤ ᱫᱚ ᱪᱮᱫ ᱠᱟᱹᱢᱤᱭᱟ? ᱜᱤᱨᱡᱟᱹᱭᱟ᱾ ᱚ, ᱚᱱᱟ ᱛᱟᱭᱱᱚᱢ ᱫᱷᱟᱨᱮ? ᱚᱱᱛᱮ ᱦᱮᱱᱟᱜᱼᱟ ᱵᱟᱨᱟᱱᱰᱟ ᱠᱚ᱾ ᱚ᱾ ᱟᱨ ᱛᱤᱦᱤᱧ ᱫᱚ ᱵᱟᱹᱱᱩᱭᱟ ᱩᱱᱤ? ᱢᱮᱱᱟᱭᱟ, ᱦᱚᱸᱜᱼᱚᱭ᱾ ᱚ᱾ ᱱᱚᱣᱟ ᱠᱚᱫᱚ ᱡᱚᱛᱚ ᱥᱮᱫᱟᱭ ᱢᱟᱨᱮ ᱚᱲᱟᱜ ᱠᱚ ᱠᱟᱱᱟ᱾ ᱱᱚᱣᱟ ᱠᱚᱫᱚ ᱡᱚᱠᱷᱚᱱ ᱡᱟᱦᱟᱸᱭ ᱠᱚ, ᱱᱮᱛᱟᱨ ᱫᱚ ᱚᱱᱠᱟ ᱫᱚ ᱠᱷᱩᱞᱟᱹᱣ ᱫᱚ ᱵᱟᱝ ᱛᱟᱦᱮᱱᱟ, ᱞᱟᱦᱟ ᱛᱮᱫᱚ ᱥᱟᱦᱮᱵᱽ ᱠᱚ ᱛᱟᱦᱮᱱ ᱠᱟᱱ ᱛᱟᱦᱮᱸ ᱠᱟᱱᱟ᱾ ᱱᱮᱛᱟᱨ ᱫᱚ ᱠᱷᱩᱞᱟᱹᱣ ᱵᱟᱝ ᱛᱟᱦᱮᱱᱟ, ᱡᱚᱠᱷᱚᱱ ᱡᱟᱦᱟᱸᱭ ᱠᱚ ᱛᱟᱦᱮᱱ ᱠᱚ ᱚᱱᱠᱟ ᱠᱚ ᱠᱷᱩᱞᱟᱹᱣᱟ᱾ ᱱᱚᱸᱰᱮ ᱫᱚ ᱥᱠᱩᱞ ᱛᱟᱦᱮᱸ ᱠᱟᱱᱟ᱾ ᱱᱤᱛ ᱫᱚ ᱡᱩᱫᱟᱹᱱᱟᱜ ᱠᱚ ᱵᱮᱱᱟᱣ ᱠᱮᱫᱟ ᱵᱚᱞᱮ ᱱᱚᱸᱰᱮ ᱫᱚ᱾ ᱢᱟᱱᱮ ᱞᱟᱦᱟ ᱛᱮᱫᱚ ᱟᱨᱚ ᱮᱴᱟᱜ ᱨᱚᱠᱚᱢ ᱛᱟᱦᱮᱸ ᱠᱟᱱᱟ᱾ ᱮᱴᱟᱜ ᱨᱚᱠᱚᱢ ᱛᱟᱦᱮᱸ ᱠᱟᱱᱟ᱾ ᱚᱸᱰᱮ ᱛᱟᱦᱮᱸ ᱠᱟᱱᱟ ᱱᱚᱣᱟ ᱠᱚᱨᱮ᱾ ᱦᱮᱸ, ᱜᱤᱫᱽᱨᱟᱹ ᱠᱚ ᱵᱟᱹᱱᱩᱜ ᱠᱚᱣᱟ? ᱜᱤᱫᱽᱨᱟᱹ 10 ᱵᱟᱝ ᱵᱟᱡᱟᱣ ᱠᱟᱱᱟ ᱛᱚ, ᱟᱫᱚ ᱵᱟᱠᱚ ᱦᱮᱡ ᱠᱟᱱᱟ᱾ ᱦᱮᱸ᱾ ᱦᱮᱸ, ᱚᱱᱟ ᱫᱚ ᱥᱠᱩᱞ᱾ ᱟᱨᱚ ᱥᱠᱩᱞ ᱠᱚ ᱢᱮᱱᱟᱜᱼᱟ᱾ ᱱᱚᱣᱟ ᱥᱠᱩᱞ ᱚᱲᱟᱜ ᱜᱮ ᱟᱹᱰᱤ ᱜᱟᱱ ᱠᱚ ᱵᱮᱱᱟᱣ ᱠᱟᱫᱟ ᱠᱚ ᱦᱟᱱᱛᱮ ᱱᱟᱛᱮ᱾ ᱟᱨᱦᱚᱸ ᱚᱱᱛᱮ ᱠᱤᱪᱷᱩ ᱠᱚᱵᱚᱨ ᱠᱚ ᱢᱮᱱᱟᱜ ᱠᱟᱫᱟ᱾ ᱟᱹᱰᱤ ᱥᱮᱫᱟᱭ ᱨᱮᱱᱟᱜ ᱚᱲᱟᱜ ᱠᱚ ᱱᱮᱛᱟᱨ ᱦᱚᱸ ᱚᱱᱠᱟ ᱜᱮ ᱢᱮᱱᱟᱜᱼᱟ᱾ ᱟᱨ ᱦᱟᱸᱰᱮ ᱠᱚᱵᱚᱨ ᱦᱮᱱᱟᱜᱼᱟ ᱠᱤᱪᱷᱩ ᱜᱟᱱ᱾ ᱟᱹᱰᱤ ᱪᱮᱦᱨᱟ ᱚᱲᱟᱜ ᱫᱩᱣᱟᱹᱨ, ᱦᱮᱸ? ᱚᱠᱚᱭ ᱢᱮᱥᱮ? ᱦᱮᱸ, ᱦᱤᱡᱩᱜ ᱢᱮ᱾ ᱪᱮᱫ ᱠᱚ ᱢᱮᱱᱟᱜ ᱠᱚᱣᱟ? ᱚᱱᱟ ᱫᱚ ᱥᱮᱫᱟᱭᱟᱜ ᱢᱟᱨᱮ ᱚᱲᱟᱜ ᱠᱚ ᱥᱤᱢᱮᱱᱴ ᱛᱮᱜᱮ ᱠᱚ ᱵᱮᱱᱟᱣ ᱠᱟᱫᱟ ᱟᱨ ᱟᱹᱰᱤ ᱢᱚᱡᱽ ᱠᱚ ᱨᱚᱝ ᱠᱟᱫᱟ᱾ ᱱᱚᱣᱟ ᱠᱚᱫᱚ ᱵᱮᱧᱪ ᱠᱟᱱᱟ᱾ ᱟᱨ ᱱᱟᱣᱟ ᱠᱟᱨᱛᱮ ᱠᱚ ᱡᱩᱛ ᱫᱟ᱾ ᱢᱮᱱᱫᱟᱹᱧ ᱱᱟᱣᱟ ᱠᱟᱨᱛᱮ ᱱᱚᱣᱟ ᱠᱚ ᱵᱮᱱᱟᱣ ᱫᱟᱠᱚ᱾ ᱦᱮᱸ, ᱱᱟᱣᱟ ᱛᱮ᱾ ᱦᱮᱸ, ᱠᱟᱹᱴᱤᱡ ᱠᱟᱹᱴᱤᱡ ᱠᱩᱴᱷᱨᱤ ᱠᱚ ᱢᱮᱱᱟᱜᱼᱟ᱾ ᱦᱮᱸ, ᱱᱟᱣᱟ ᱛᱮᱠᱚ ᱵᱮᱱᱟᱣ᱾ ᱩᱱᱤ ᱫᱚ ᱢᱟᱥᱴᱟᱨ ᱥᱟᱦᱮᱵᱽ ᱫᱚ ᱱᱚᱰᱮ ᱜᱮ ᱛᱟᱦᱮᱱᱟ ᱥᱮ? ᱛᱟᱦᱮᱱᱟ᱾ ᱚ, ᱢᱟᱱᱮ ᱚᱲᱟᱜ ᱮᱴᱟᱜ ᱥᱮᱫ ᱨᱮᱫᱚ ᱵᱟᱹᱱᱩᱜ ᱛᱟᱭᱟ ᱥᱮ ᱱᱚᱰᱮ ᱜᱮ? ᱩᱱᱤ ᱫᱚ ᱚᱱᱮ ᱵᱤᱨᱵᱷᱩᱢ ᱨᱮᱱ ᱠᱟᱱᱟᱭ ᱩᱱᱤ ᱦᱚᱸ᱾ ᱵᱤᱨᱵᱷᱩᱢ ᱨᱮᱱ ᱠᱟᱱᱟᱭ? ᱚ, ᱟᱫᱚ ᱢᱟᱡᱷᱮ ᱢᱚᱫᱽᱫᱷᱮ ᱱᱚᱰᱮ ᱦᱤᱡᱩᱜᱼᱟᱭ, ᱦᱮᱸ, ᱦᱮᱸ᱾ ᱪᱟᱞᱟᱜᱼᱟᱭ ᱚᱱᱠᱟ? ᱦᱮᱸ᱾ ᱩᱱᱤ ᱵᱤᱨᱵᱷᱩᱢ ᱠᱷᱚᱱᱟᱜ ᱱᱚᱰᱮ ᱦᱮᱡ ᱠᱟᱛᱮ ᱛᱟᱦᱮᱱ᱾ ᱦᱮᱸ, ᱩᱱᱤ ᱫᱚ ᱪᱮᱫ ᱟᱭᱟᱜ ᱠᱟᱹᱢᱤ ᱦᱮᱱᱟᱜ ᱛᱚ ᱱᱚᱰᱮ᱾ ᱦᱮᱸ᱾ ᱚᱱᱟᱛᱮ᱾ ᱱᱚᱣᱟ ᱠᱚᱫᱚ ᱥᱮ ᱥᱟᱦᱮᱵᱽ ᱠᱚ ᱩᱱ ᱡᱚᱠᱷᱚᱱ ᱜᱮᱠᱚ ᱚᱱᱟ ᱫᱚᱠᱚ ᱵᱮᱱᱟᱣ ᱦᱚᱴᱚ ᱠᱟᱫᱟ᱾ ᱟᱹᱰᱤ, ᱚᱱᱟ ᱫᱷᱤᱨᱤ ᱠᱟᱱᱟ ᱥᱮ? ᱫᱷᱤᱨᱤ ᱤᱴᱟᱹ ᱠᱟᱱᱟ, ᱤᱴᱟᱹ, ᱚᱱᱟ ᱪᱮᱫ ᱨᱮᱭᱟᱜ ᱤᱴᱟᱹ ᱠᱚ ᱵᱮᱱᱟᱣ ᱠᱟᱫᱟ? ᱦᱮᱸ᱾ ᱱᱮᱛᱟᱨᱟᱜ ᱤᱴᱟᱹ ᱫᱚ ᱵᱟᱝ ᱠᱟᱱᱟ ᱛᱚ᱾ ᱫᱚ ᱟᱹᱰᱤ ᱥᱚᱠᱛᱚ ᱜᱮᱭᱟ᱾ ᱦᱮᱸ᱾ ᱚᱱᱟ ᱛᱮᱢᱟ ᱦᱮᱱᱟᱜ ᱩᱱᱟᱹᱜ ᱠᱮᱴᱮᱡ ᱜᱮ᱾ ᱯᱟᱲᱟᱜ ᱧᱩᱨᱩᱜ ᱠᱟᱱᱟ ᱱᱤᱛᱚᱜ ᱫᱚ᱾ ᱚᱠᱟ ᱥᱮᱫ ᱨᱮ ᱢᱮᱱᱟᱭᱟ? ᱱᱚᱸᱰᱮ ᱯᱟᱥᱴᱟ ᱥᱟᱶᱛᱮ ᱠᱟᱹᱴᱤᱡ ᱞᱮ ᱜᱟᱞᱢᱟᱨᱟᱣ ᱠᱮᱫᱟ᱾ ᱚᱸᱰᱮ ᱚᱱᱟ ᱢᱤᱥᱚᱱ ᱵᱟᱨᱮ ᱛᱮᱞᱮ ᱠᱤᱪᱷᱩ ᱞᱮ ᱠᱩᱞᱤ ᱵᱟᱲᱟ ᱠᱮᱫᱮᱭᱟ᱾ ᱟᱨ ᱚᱱᱟ ᱛᱟᱭᱚᱢ ᱚᱸᱰᱮ ᱠᱷᱚᱱᱟᱜ ᱯᱟᱹᱠᱩᱲ ᱞᱮ ᱪᱟᱞᱟᱣ ᱮᱱᱟ᱾ ᱯᱟᱹᱠᱩᱲ ᱨᱮ ᱪᱮᱫ ᱠᱚᱞᱮ ᱧᱮᱞ ᱠᱮᱫᱟ, ᱚᱱᱟ ᱠᱚᱫᱚ ᱱᱮᱠᱥᱴ ᱵᱷᱤᱰᱤᱭᱳ ᱨᱮᱯᱮ ᱧᱮᱞ ᱧᱟᱢᱟ᱾ ᱛᱮᱦᱮᱧᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ, ᱥᱟᱱᱟᱢ ᱠᱚ ᱞᱟᱹᱭ ᱛᱟᱵᱚᱱ ᱯᱮ᱾ ᱛᱮᱦᱮᱧ ᱫᱚ ᱱᱚᱸᱰᱮ ᱦᱟᱹᱵᱤᱡ ᱜᱮ᱾ ᱥᱟᱱᱟᱢ ᱠᱚᱜᱮ ᱡᱚᱦᱟᱨ᱾